ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ, ᱡᱟᱦᱟᱸ ᱠᱚ ᱮᱵᱷᱮᱱ ᱟᱠᱟᱱᱟ, ᱵᱮᱨᱮᱫ ᱟᱠᱟᱱᱟ, ᱱᱩᱠᱩ ᱦᱚᱸ ᱥᱟᱶᱛᱟ ᱨᱮᱠᱚ ᱟᱹᱯᱤᱞ ᱟᱠᱟᱫᱼᱟ᱾ ᱥᱟᱱᱟᱢ ᱜᱮ ᱥᱟᱹᱜᱩᱱ ᱡᱚᱦᱟᱨ ᱟᱵᱚ ᱠᱚ ᱩᱯᱨᱩᱢ ᱪᱮᱱᱮᱞ ᱛᱟᱞᱟᱛᱮ, ᱟᱨ ᱥᱟᱱᱟᱢ ᱜᱮ ᱥᱟᱹᱜᱩᱱ ᱫᱟᱨᱟᱢ ᱟᱵᱚ ᱠᱚ ᱩᱯᱨᱩᱢ ᱪᱮᱱᱮᱞ ᱨᱮ᱾ ᱟᱨ ᱛᱮᱦᱮᱧ ᱫᱚᱵᱚᱱ ᱦᱮᱡ ᱟᱠᱟᱱᱟ ᱥᱤᱧ ᱫᱤᱥᱚᱢ ᱨᱟᱢᱪᱚᱸᱫᱽᱨᱚᱯᱩᱨ᱾ ᱟᱨ ᱱᱚᱰᱮ ᱢᱤᱫ ᱜᱟᱹᱠᱷᱩᱲᱤᱭᱟᱹ, ᱥᱚᱢᱟᱡᱽ ᱥᱮᱵᱤ, ᱥᱟᱶᱛᱟ ᱥᱩᱥᱟᱹᱨᱤᱭᱟᱹ ᱢᱟᱱᱚᱛᱟᱱ ᱥᱩᱠᱨᱟᱢ ᱴᱩᱰᱩ ᱜᱚᱢᱠᱮ ᱛᱟᱹᱠᱤᱱ ᱱᱤᱛ ᱟᱵᱚ ᱠᱚ ᱥᱟᱶ ᱨᱮ ᱡᱚᱯᱲᱟᱣ ᱢᱮᱱᱟᱜ ᱠᱤᱱᱟ᱾ ᱮᱱᱠᱷᱟᱱ ᱱᱤᱛ ᱵᱚᱱ ᱠᱩᱞᱤ ᱠᱤᱱᱟ, ᱟᱨ ᱱᱚᱰᱮ ᱵᱚᱱ ᱧᱮᱞᱮᱜᱼᱟ, ᱱᱚᱰᱮ ᱢᱟᱭᱤᱠ ᱟᱠᱟ ᱦᱚᱸ ᱢᱮᱱᱟᱜ ᱟᱠᱟᱫᱟ᱾ ᱠᱟᱹᱴᱤᱡ ᱠᱮᱢᱮᱨᱟ ᱵᱤᱱ ᱟᱹᱪᱩᱨᱟᱵᱤᱱ, ᱟᱨ ᱱᱚᱰᱮᱱᱟᱜ ᱢᱟᱭᱤᱠ ᱠᱟᱹᱴᱤᱡ ᱵᱤᱱ ᱫᱮᱠᱷᱟᱣᱟᱵᱤᱱ, ᱪᱮᱛᱟᱱ ᱨᱮ ᱢᱮᱱᱟᱜ ᱟᱠᱟᱫᱟ᱾ ᱟᱨ ᱴᱷᱤᱠ ᱱᱩᱠᱤᱱᱟᱜ ᱚᱱᱟ ᱪᱷᱟᱫᱽ ᱨᱮᱜᱮ ᱱᱚᱣᱟ ᱢᱟᱭᱤᱠ ᱢᱮᱱᱟᱜ ᱟᱠᱟᱫᱟ᱾ ᱟᱨ ᱱᱚᱰᱮ ᱵᱚᱱ ᱦᱮᱡ ᱥᱮᱴᱮᱨ ᱟᱠᱟᱱᱟ ᱟᱹᱠᱤᱱᱟᱜ ᱚᱲᱟᱜ ᱛᱮᱜᱮ᱾ ᱟᱨ ᱛᱮᱦᱮᱧᱟᱜ ᱴᱚᱯᱤᱠ ᱥᱮ ᱛᱮᱦᱮᱧᱟᱜ ᱥᱟᱛᱟᱢ ᱫᱚ ᱦᱩᱭᱩᱜ ᱠᱟᱱᱟ, ᱡᱮᱞᱮᱠᱟ ᱟᱵᱚ ᱵᱚᱱ ᱧᱮᱞ ᱟᱠᱟᱫᱼᱟ ᱵᱚ ᱦᱟᱨ ᱥᱮᱨᱢᱟ ᱜᱮ ᱱᱤᱛ ᱴᱟᱴᱟ ᱵᱟᱡᱟᱨ ᱥᱮ ᱥᱚᱦᱚᱨ ᱠᱚᱨᱮ ᱟᱵᱚᱨᱮᱱ ᱛᱤᱨᱞᱟᱹ ᱠᱚ ᱥᱮ ᱟᱵᱚᱨᱮᱱ ᱱᱚᱝᱠᱟ ᱵᱚᱭᱦᱟ ᱫᱟᱫᱟ ᱛᱟᱠᱚ ᱥᱟᱱᱟᱢ ᱠᱚᱜᱮ ᱱᱤᱛ ᱱᱚᱝᱠᱟ ᱵᱟᱡᱟᱨ ᱥᱚᱦᱚᱨ ᱛᱮᱠᱚ ᱥᱮᱱᱚᱜ ᱠᱟᱱᱟ᱾ ᱟᱨ ᱚᱸᱰᱮ ᱠᱷᱚᱱᱟᱜ ᱜᱮ ᱱᱤᱛ ᱟᱭᱢᱟ ᱨᱚᱠᱚᱢ ᱜᱟᱛᱮ ᱥᱟᱶᱛᱮ ᱦᱮᱡ ᱠᱟᱛᱮ ᱱᱤᱛ ᱟᱵᱚ ᱟᱹᱛᱩ ᱫᱤᱥᱚᱢ ᱨᱮᱦᱚᱸ ᱵᱚᱱ ᱧᱮᱞᱮᱜᱼᱟ ᱡᱮ ᱨᱟᱠᱷᱤ ᱠᱚ ᱛᱚᱞᱚᱜ ᱠᱟᱱᱟ, ᱨᱚᱠᱠᱷᱟ ᱵᱚᱱᱫᱷᱚᱱ ᱡᱟᱦᱟᱸ ᱵᱚᱱ ᱢᱮᱱᱮᱜᱼᱟ᱾ ᱢᱮᱱᱠᱷᱟᱱ ᱱᱚᱝᱠᱟᱱᱟᱜ ᱱᱤᱛ ᱵᱚᱱ ᱧᱮᱞ ᱧᱟᱢᱮᱜᱼᱟ ᱵᱚᱱ ᱟᱹᱛᱩ ᱫᱤᱥᱚᱢ ᱨᱮᱦᱚᱸ᱾ ᱛᱚ ᱱᱚᱣᱟ ᱜᱮ ᱵᱚᱱ ᱠᱩᱞᱤᱭᱮᱭᱟ ᱜᱚᱢᱠᱮ, ᱱᱚᱣᱟ ᱟᱵᱚᱣᱟᱜ ᱛᱤᱱᱟᱹᱜ ᱱᱚᱝᱠᱟᱱᱟᱜ ᱟᱵᱚ ᱠᱚᱣᱟᱜ ᱥᱚᱢᱟᱡᱽ ᱨᱮ ᱱᱚᱝᱠᱟᱱᱟᱜ ᱢᱮᱱᱟᱜᱼᱟ ᱥᱮ ᱵᱟᱹᱱᱩᱜ ᱟᱠᱟᱫᱟ? ᱟᱜᱟᱢ ᱟᱨ ᱱᱟᱜᱟᱢ ᱨᱮ ᱱᱤᱛ ᱵᱚᱱ ᱧᱮᱞ ᱧᱟᱢᱮᱜᱼᱟ ᱵᱚᱱ᱾ ᱟᱨ ᱱᱚᱝᱠᱟ ᱜᱮ ᱟᱨᱦᱚᱸ ᱡᱟᱦᱟᱸ ᱞᱮᱠᱟ ᱫᱟᱹᱭ ᱛᱟᱠᱚ ᱥᱮ ᱢᱟᱹᱭ ᱛᱟᱠᱚ, ᱱᱩᱠᱩ ᱦᱚᱸ ᱱᱤᱛ ᱧᱮᱞᱚᱜ ᱠᱟᱱᱟ ᱡᱮ ᱡᱟᱶᱟᱭ ᱚᱲᱟᱜ ᱠᱷᱚᱱᱟᱜ ᱦᱮᱡ ᱠᱟᱛᱮ ᱡᱮ ᱚᱱᱟ ᱨᱟᱠᱷᱤ ᱜᱮ ᱦᱟᱸᱜ ᱠᱚ ᱞᱮᱠᱷᱟ ᱟᱹᱜᱩᱭᱮᱜᱼᱟ, ᱡᱮ ᱨᱟᱠᱷᱤ ᱥᱮᱴᱮᱨᱚᱜ ᱠᱟᱱᱟ, ᱡᱮ ᱱᱚᱣᱟ ᱨᱟᱠᱷᱤ ᱨᱮ ᱡᱮ ᱥᱮᱱ ᱞᱮᱱᱠᱷᱟᱱ ᱫᱟᱫᱟ ᱥᱮ ᱵᱟᱹᱵᱩ ᱦᱟᱸᱜ ᱤᱧ ᱨᱟᱠᱷᱤᱧ ᱛᱩᱞᱟᱹ ᱞᱮᱠᱷᱟᱱ ᱜᱮ 1 ᱯᱚᱭᱥᱟᱧ ᱧᱟᱢᱟ, ᱥᱮ 1 ᱴᱟᱠᱟ ᱯᱚᱭᱥᱟ ᱠᱟᱹᱣᱰᱤᱧ ᱧᱟᱢᱟ, ᱟᱨ ᱥᱟᱶᱛᱮ ᱦᱟᱸᱜ ᱥᱟᱹᱲᱤ ᱠᱟᱹᱧᱟ᱾ ᱱᱚᱜᱼᱚᱭ ᱡᱟᱦᱟᱸ ᱢᱤᱫᱴᱤᱡ ᱱᱩᱠᱩ ᱦᱟᱸᱜ ᱢᱤᱫᱴᱤᱡ ᱩᱭᱦᱟᱹᱨ ᱛᱟᱠᱚ, ᱡᱮ ᱱᱚᱜᱼᱚᱭ ᱢᱤᱫᱴᱤᱡ ᱦᱟᱸᱜ ᱢᱟᱲᱟᱝ ᱠᱷᱚᱱᱟᱜ ᱱᱩᱠᱩ ᱦᱟᱸᱜ ᱱᱚᱣᱟ ᱠᱚ ᱛᱮᱭᱟᱨᱮᱜᱼᱟ ᱠᱚ᱾ ᱢᱮᱱᱠᱷᱟᱱ ᱱᱚᱣᱟ ᱜᱮ ᱛᱮᱦᱮᱧ ᱵᱚᱱ ᱠᱩᱞᱤᱭᱮᱭᱟ ᱡᱮ ᱟᱵᱚᱣᱟᱜ ᱥᱚᱢᱟᱡᱽ ᱨᱮ ᱱᱚᱣᱟ ᱠᱟᱱᱟ ᱥᱮ ᱵᱟᱝ ᱠᱟᱱᱟ, ᱱᱚᱣᱟ ᱨᱚᱠᱠᱷᱟ ᱵᱚᱱᱫᱷᱚᱱ ᱨᱟᱠᱷᱤ, ᱚᱱᱟᱜᱮ ᱥᱟᱶᱛᱮ ᱟᱵᱚ ᱠᱚ ᱥᱟᱶᱨᱮ ᱱᱤᱛ ᱡᱚᱯᱲᱟᱣ ᱢᱮᱱᱟᱜ ᱟᱠᱟᱫᱮᱭᱟ ᱢᱟᱱᱚᱛᱟᱱ ᱥᱩᱠᱨᱟᱢ ᱴᱩᱰᱩ᱾ ᱜᱚᱢᱠᱮ ᱡᱚᱦᱟᱨ ᱜᱮ᱾ ᱡᱚᱦᱟᱨ ᱜᱚᱢᱠᱮ᱾ ᱟᱨ ᱱᱚᱜᱼᱚᱭ ᱡᱮ ᱦᱟᱸᱜ ᱱᱤᱛ ᱵᱚᱱ ᱧᱮᱞᱮᱫᱼᱟ ᱵᱚᱱ ᱨᱚᱠᱠᱷᱟ ᱵᱚᱱᱫᱷᱚᱱ ᱨᱮ ᱨᱟᱠᱷᱤ ᱠᱚ ᱛᱚᱞᱮᱫ ᱠᱚᱣᱟ, ᱮᱱᱠᱷᱟᱱ ᱱᱚᱣᱟ ᱨᱟᱠᱷᱤ ᱫᱚ ᱦᱟᱸᱜ ᱟᱵᱚᱣᱟᱜ ᱠᱟᱱᱟ ᱥᱮ ᱵᱟᱝ? ᱜᱚᱢᱠᱮ, ᱟᱹᱰᱤ ᱱᱟᱯᱟᱭ ᱟᱹᱵᱤᱱᱟᱜ ᱠᱩᱠᱞᱤ᱾ ᱟᱫᱚ ᱯᱨᱮᱭᱟᱥᱟᱞᱤᱧ, ᱡᱟᱦᱟᱸ ᱛᱤᱱᱟᱹᱜ ᱜᱮ ᱱᱟᱦᱟᱜ ᱵᱟᱲᱟᱭ ᱧᱟᱢ ᱟᱠᱟᱫ ᱞᱤᱧ, ᱚᱱᱟ ᱜᱮᱞᱤᱧ ᱞᱟᱹᱭ ᱥᱚᱫᱚᱨᱟ᱾ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱛᱟᱞᱟᱨᱮ ᱡᱟᱦᱟᱸ ᱠᱩᱠᱞᱤ ᱦᱮᱡ ᱟᱠᱟᱱᱟ ᱡᱮ ᱨᱟᱠᱷᱤ ᱯᱟᱨᱟᱵᱽ ᱟᱨ ᱜᱚᱢᱦᱟ ᱯᱟᱨᱟᱵᱽ ᱫᱚ ᱪᱮᱫ ᱠᱟᱱᱟ? ᱜᱚᱢᱦᱟ ᱯᱟᱨᱟᱵᱽ ᱦᱚᱸ ᱥᱟᱱᱛᱟᱲ ᱥᱚᱢᱟᱡᱽ ᱥᱮᱫᱟᱭ ᱠᱷᱚᱱ ᱠᱚ ᱯᱟᱨᱟᱵᱽ ᱟᱹᱜᱩ ᱟᱠᱟᱫᱼᱟ, ᱮᱱᱠᱷᱟᱱ ᱱᱤᱛᱚᱜ ᱪᱚᱞᱛᱤ ᱟᱠᱟᱱᱟ ᱨᱟᱠᱷᱤ ᱯᱟᱨᱟᱵᱽ ᱦᱚᱸ᱾ ᱟᱫᱚ ᱱᱤᱛᱚᱜ ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ, ᱡᱟᱦᱟᱸ ᱠᱚ ᱮᱵᱷᱮᱱ ᱟᱠᱟᱱᱟ, ᱵᱮᱨᱮᱫ ᱟᱠᱟᱱᱟ, ᱱᱩᱠᱩ ᱦᱚᱸ ᱥᱟᱶᱛᱟ ᱨᱮᱠᱚ ᱟᱹᱯᱤᱞ ᱟᱠᱟᱫᱼᱟ ᱡᱮ ᱟᱵᱚ ᱫᱚ ᱱᱟᱦᱟᱜ ᱜᱚᱢᱦᱟ ᱯᱟᱨᱟᱵᱽ ᱜᱮᱵᱚ ᱢᱟᱱᱟᱣ ᱢᱟ, ᱨᱟᱠᱷᱤ ᱯᱟᱨᱟᱵᱽ ᱫᱚ ᱵᱟᱝ, ᱪᱮᱫᱟᱜ ᱠᱤ ᱟᱵᱚᱣᱟᱜ ᱫᱚ ᱨᱟᱠᱷᱤ ᱫᱚ ᱵᱟᱝ ᱠᱟᱱᱟ᱾ ᱟᱫᱚ ᱱᱚᱰᱮ ᱟᱯᱮ ᱠᱚᱦᱚᱸ ᱯᱮ ᱠᱩᱠᱞᱤ ᱫᱚᱦᱚ ᱟᱠᱟᱫᱼᱟ, ᱟᱫᱚ ᱡᱟᱦᱟᱸ ᱛᱤᱱᱟᱹᱜ ᱜᱮ ᱱᱟᱦᱟᱜ ᱟᱹᱞᱤᱧ ᱞᱤᱧ ᱯᱟᱸᱡᱟ ᱧᱟᱢ ᱟᱠᱟᱫᱼᱟ, ᱚᱱᱟ ᱜᱮ ᱱᱟᱦᱟᱜ ᱞᱤᱧ ᱞᱟᱹᱭ ᱥᱚᱫᱚᱨᱟ᱾ ᱟᱫᱚ ᱟᱹᱞᱤᱧᱟᱜ ᱠᱟᱛᱷᱟ ᱤᱫᱤ ᱠᱟᱛᱮ ᱫᱚ ᱱᱟᱦᱟᱜ ᱟᱞᱚ ᱵᱚ ᱛᱟᱲᱟᱢ ᱢᱟ᱾ ᱟᱵᱚ ᱦᱚᱸ ᱥᱟᱶᱛᱟ ᱨᱮᱱ ᱠᱟᱱᱟ ᱵᱚ, ᱥᱚᱢᱟᱡᱽ ᱵᱚ ᱯᱟᱸᱡᱟᱭ ᱢᱟ, ᱟᱜᱟᱢ ᱟᱨ ᱱᱟᱜᱟᱢ ᱯᱟᱸᱡᱟᱭ ᱢᱟᱵᱚ᱾ ᱯᱟᱸᱡᱟ ᱠᱟᱛᱮ ᱡᱟᱦᱟᱸ ᱜᱮᱵᱚ ᱧᱟᱢᱟ, ᱚᱱᱛᱮ ᱵᱚ ᱛᱟᱲᱟᱢ ᱢᱟ᱾ ᱥᱚᱢᱟᱡᱽ ᱟᱞᱚ ᱵᱚ ᱟᱫ ᱢᱟ, ᱥᱟᱶᱛᱟ ᱠᱷᱚᱱ ᱵᱟᱦᱮᱨ ᱟᱞᱚ ᱵᱚ ᱟᱫᱚᱜ ᱢᱟ᱾ ᱟᱫᱚ ᱱᱚᱣᱟ ᱞᱤᱧ ᱧᱟᱢ ᱠᱮᱫᱟ ᱡᱮ ᱨᱟᱠᱷᱤ ᱢᱤᱫᱴᱤᱡ ᱨᱟᱠᱪᱷᱟ ᱵᱚᱱᱫᱷᱚᱱ ᱠᱟᱱᱟ, ᱟᱨ ᱜᱚᱢᱦᱟ ᱨᱮ ᱡᱟᱦᱟᱸ ᱠᱟᱲᱚ ᱠᱩᱭᱞᱤ, ᱡᱟᱦᱟᱱᱟᱜ ᱵᱟᱨᱭᱟ ᱥᱟᱱᱛᱟᱲ ᱦᱚᱯᱚᱱ, ᱢᱤᱫᱴᱤᱡ ᱠᱚᱲᱟ ᱜᱤᱫᱟᱹᱨ, ᱢᱤᱫᱴᱤᱡ ᱠᱩᱲᱤ ᱜᱤᱫᱟᱹᱨ, ᱢᱟᱢᱚ ᱚᱲᱟᱜ ᱨᱮᱠᱤᱱ ᱛᱟᱦᱮᱸ ᱞᱮᱱᱟ, ᱟᱭᱳ ᱵᱟᱵᱟ ᱱᱚᱥᱴᱚ ᱞᱮᱱᱟ ᱠᱚ, ᱴᱩᱣᱟᱹᱨ ᱜᱤᱫᱽᱨᱟᱹ᱾ ᱟᱫᱚ ᱩᱱ ᱥᱚᱢᱚᱭᱟᱜ ᱢᱤᱫᱴᱤᱡ ᱠᱟᱹᱦᱱᱤ ᱠᱟᱱᱟ ᱡᱮ ᱜᱚᱢᱦᱟ ᱫᱤᱱ ᱨᱮ ᱠᱷᱮᱛ ᱠᱤᱱ ᱪᱟᱞᱟᱣ ᱞᱮᱱᱟ, ᱢᱟᱢᱤ ᱛᱮᱫ ᱠᱷᱮᱛ ᱮ ᱵᱷᱮᱡᱟ ᱞᱮᱫ ᱠᱤᱱᱟ᱾ ᱟᱫᱚ ᱩᱱ ᱥᱚᱢᱚᱭ ᱱᱚᱣᱟ ᱜᱚᱢᱦᱟ ᱨᱮᱜᱮ, ᱟᱫᱚ ᱩᱱ ᱥᱚᱢᱚᱭ ᱩᱱᱠᱤᱱ ᱵᱤᱧ ᱵᱚᱸᱜᱟ ᱠᱤᱱ ᱵᱮᱱᱟᱣ ᱮᱱᱟ᱾ ᱟᱨ ᱵᱚᱭᱦᱟ ᱢᱤᱥᱨᱟ ᱚᱸᱰᱮ ᱠᱷᱚᱱᱟᱜ ᱜᱮ ᱠᱟᱹᱦᱱᱤ ᱫᱚ ᱱᱟᱜ ᱥᱤᱨᱡᱚᱱ ᱮᱱᱟ᱾ ᱱᱚᱣᱟ ᱫᱚ ᱱᱟᱜ ᱥᱚᱨᱴ ᱛᱮᱞᱤᱧ ᱢᱮᱱᱮᱫᱼᱟ᱾ ᱮᱱᱠᱷᱟᱱ ᱵᱚᱭᱦᱟ ᱢᱤᱥᱨᱟ ᱱᱚᱰᱮ ᱠᱷᱚᱱᱟᱜ ᱠᱟᱹᱦᱱᱤ ᱥᱤᱨᱡᱚᱱ ᱮᱱᱟ ᱜᱚᱢᱦᱟ ᱨᱮ᱾ ᱮᱱᱠᱷᱟᱱ ᱱᱩᱠᱩ ᱠᱚ ᱡᱟᱦᱟᱸ ᱪᱷᱟᱹᱛᱤᱠ ᱠᱚ, ᱱᱩᱠᱩ ᱠᱚ ᱧᱟᱢ ᱠᱮᱜᱼᱟ ᱡᱮ ᱱᱚᱣᱟ ᱫᱚ ᱱᱟᱦᱟᱜ ᱨᱟᱠᱷᱟ ᱵᱚᱱᱫᱷᱚᱱ ᱵᱚ ᱢᱟᱱᱟᱣᱟ, ᱨᱟᱠᱷᱤ ᱯᱟᱨᱟᱵᱽ ᱵᱚ ᱢᱟᱱᱟᱣᱟ᱾ ᱟᱫᱚ ᱨᱟᱠᱷᱤ ᱫᱚ ᱱᱟᱦᱟᱜ ᱟᱵᱚ ᱥᱟᱱᱛᱟᱲ ᱥᱚᱢᱟᱡᱽ ᱨᱮᱫᱚ ᱵᱟᱹᱱᱩᱜᱼᱟ᱾ ᱚᱠᱟ ᱞᱮᱠᱟ ᱵᱟᱹᱱᱩᱜᱼᱟ? ᱟᱵᱚᱣᱟᱜ ᱨᱟᱠᱷᱤ, ᱨᱟᱠᱷᱟ ᱵᱚᱱᱫᱷᱚᱱ, ᱩᱱᱟᱹᱜ ᱴᱤ ᱢᱤᱥᱨᱟᱹ ᱢᱮᱱᱟᱜ ᱠᱚᱣᱟ, ᱩᱱᱟᱹᱜ ᱡᱩᱫᱤ ᱥᱟᱹᱜᱟᱹᱭ ᱵᱤᱱ ᱯᱟᱸᱡᱟᱭᱟ, ᱛᱤ ᱜᱮ ᱠᱚᱢᱚᱜᱼᱟ᱾ ᱛᱮᱦᱮᱧ ᱦᱟᱛᱚᱢ ᱠᱩᱢᱟᱹᱝ ᱦᱚᱯᱚᱱ ᱦᱚᱯᱚᱱ ᱮᱨᱟ, ᱟᱵᱚ ᱢᱟ ᱟᱹᱰᱤ ᱜᱟᱱ ᱵᱚᱭᱦᱟ ᱛᱚ, ᱠᱚᱲᱟ ᱵᱚᱭᱦᱟ ᱦᱩᱭᱩᱜ, ᱠᱩᱲᱤ ᱵᱚᱭᱦᱟ᱾ ᱡᱩᱫᱤ ᱦᱟᱛᱚᱢ ᱠᱩᱢᱟᱹᱝ ᱨᱮᱱ ᱡᱩᱫᱤ ᱢᱟᱱ ᱞᱚ ᱯᱟᱸᱪᱴᱤ ᱠᱩᱲᱤ ᱜᱤᱫᱽᱨᱟᱹ, ᱢᱟᱢᱚ ᱢᱟᱢᱤ ᱨᱮᱱ ᱯᱟᱸᱪᱴᱤ ᱠᱩᱲᱤ ᱜᱤᱫᱽᱨᱟᱹ, 10ᱴᱤ ᱦᱩᱭ᱾ ᱠᱟᱠᱟ ᱦᱚᱯᱚᱱ ᱵᱟ, ᱛᱟᱞᱟᱣᱟ, ᱥᱟᱺᱡᱽᱞᱟᱹᱣᱟ, ᱱᱩᱠᱩ ᱨᱮᱱ ᱟᱹᱰᱤ ᱜᱟᱱ ᱠᱩᱲᱤ ᱜᱤᱫᱽᱨᱟᱹ, ᱵᱷᱟᱹᱭᱟᱹᱫ ᱨᱮᱱ ᱟᱹᱰᱤ ᱜᱟᱱ ᱠᱩᱲᱤ ᱜᱤᱫᱽᱨᱟᱹ᱾ ᱱᱩᱱᱟᱹᱜ ᱜᱤᱫᱟᱹᱨ ᱡᱩᱫᱤ ᱨᱟᱠᱷᱤ ᱦᱚᱨᱚᱜ ᱮᱭᱟ, ᱮᱱᱠᱷᱟᱱ ᱨᱟᱠᱷᱤ ᱚᱠᱟ ᱛᱤᱨᱮ ᱦᱚᱨᱚᱜ ᱮᱭᱟ? ᱛᱤᱱᱟᱹᱜ ᱴᱤ ᱦᱚᱨᱚᱜ ᱮᱭᱟ? ᱱᱚᱣᱟ ᱵᱮᱵᱚᱥᱛᱷᱟ ᱜᱮ ᱦᱟᱯᱲᱟᱢ ᱠᱚᱫᱚ ᱟᱵᱚ ᱵᱟᱠᱚ ᱵᱮᱱᱟᱣ ᱟᱠᱟᱫ ᱛᱟᱵᱚᱣᱟ᱾ ᱡᱮ ᱨᱟᱠᱷᱤ ᱦᱚᱨᱚᱜ ᱮᱭᱟᱭ ᱛᱚᱵᱮ ᱜᱮ ᱢᱤᱥᱨᱟᱹ ᱠᱟᱱᱟᱭ, ᱥᱮ ᱛᱚᱵᱮ ᱜᱮ ᱫᱟᱹᱭ ᱠᱟᱱᱟᱭ, ᱟᱨ ᱵᱟᱠᱷᱟᱱ ᱫᱚ ᱵᱟᱝ ᱠᱟᱱᱟᱭ, ᱱᱚᱣᱟ ᱫᱚ ᱵᱟᱝ ᱠᱟᱱᱟ᱾ ᱟᱵᱚᱣᱟᱜ ᱫᱚ ᱵᱚᱭᱦᱟ ᱢᱤᱥᱨᱟᱹ ᱦᱟᱜ ᱥᱟᱹᱜᱟᱹᱭ ᱫᱚ ᱵᱷᱤᱱᱟᱹ ᱜᱮᱭᱟ, ᱥᱟᱞᱟ ᱥᱟᱸᱜᱟᱛᱟᱜ ᱥᱟᱹᱜᱟᱹᱭ ᱫᱚ ᱵᱷᱤᱱᱟᱹ ᱜᱮᱭᱟ, ᱵᱟᱝ ᱜᱟᱱᱚᱜ ᱥᱟᱹᱜᱟᱹᱭ ᱫᱚ ᱵᱷᱤᱱᱟᱹ ᱜᱮᱭᱟ, ᱜᱟᱱᱚᱜ ᱥᱟᱹᱜᱟᱹᱭ ᱫᱚ ᱵᱷᱤᱱᱟᱹ ᱜᱮᱭᱟ᱾ ᱮᱱᱠᱷᱟᱱ ᱱᱚᱣᱟ ᱨᱟᱠᱷᱤ ᱤᱫᱤ ᱠᱟᱛᱮᱫ ᱜᱮ ᱵᱚᱭᱦᱟ ᱢᱤᱥᱨᱟᱹᱜ ᱟᱭ, ᱱᱚᱣᱟ ᱫᱚ ᱛᱤᱥ ᱦᱚᱸ ᱵᱟᱝ ᱠᱟᱱᱟ᱾ ᱡᱩᱫᱤ ᱨᱟᱠᱷᱤ ᱤᱫᱤ ᱠᱟᱛᱮ ᱡᱩᱫᱤ ᱵᱚᱭᱦᱟ ᱢᱤᱥᱨᱟᱹᱜ ᱠᱟᱱᱟᱭ, ᱮᱱᱠᱷᱟᱱ ᱨᱟᱠᱷᱤ ᱡᱟᱦᱟᱸᱭ ᱵᱟᱭ ᱦᱚᱨᱚᱜ ᱞᱮᱫᱮᱭᱟᱭ, ᱮᱱᱠᱷᱟᱱ ᱩᱱᱤ ᱢᱟ ᱜᱚᱞᱚᱛ ᱱᱚᱡᱚᱨ ᱛᱮ ᱧᱮᱞᱮ ᱫᱚᱭ᱾ ᱟᱵᱚᱣᱟᱜ ᱢᱟ ᱜᱚᱞᱚᱛ ᱱᱚᱡᱚᱨ ᱜᱮ ᱵᱟᱹᱱᱩᱜᱼᱟ᱾ ᱚᱱᱟ ᱤᱫᱤ ᱠᱟᱛᱮᱫ ᱨᱟᱠᱷᱤ ᱫᱚ ᱱᱟᱦᱟᱜ ᱟᱵᱚᱣᱟᱜ ᱵᱟᱝ ᱠᱟᱱᱟ᱾ ᱟᱨᱚ ᱞᱤᱧ ᱢᱮᱱᱟ ᱡᱮ ᱨᱟᱠᱷᱤ ᱵᱟᱝ ᱠᱟᱱᱟ, ᱮᱱᱠᱷᱟᱱ ᱚᱠᱟ ᱞᱮᱠᱟ ᱵᱟᱝ ᱠᱟᱱᱟ? ᱟᱨ ᱱᱚᱣᱟ ᱡᱩᱫᱤ ᱨᱟᱠᱷᱤ ᱵᱚ ᱢᱟᱱᱟᱣᱮᱜᱼᱟ, ᱮᱱᱠᱷᱟᱱ ᱪᱮᱫ ᱟᱵᱚᱣᱟᱜ ᱚᱥᱩᱵᱤᱫᱷᱟ ᱦᱩᱭᱩᱜᱼᱟ ᱥᱚᱢᱟᱡᱽ ᱨᱮ? ᱟᱫᱚ ᱨᱟᱠᱷᱤ ᱥᱟᱱᱛᱟᱲ ᱟᱲᱟᱜ ᱠᱟᱛᱮᱫ ᱛᱮᱦᱮᱧ ᱵᱟᱝ ᱵᱷᱟᱥᱤ ᱠᱚ ᱟᱹᱰᱤ ᱡᱳᱨᱥᱳᱨ ᱠᱚ ᱢᱟᱱᱟᱣᱮᱫᱼᱟ, ᱮᱱᱠᱷᱟᱱ ᱱᱚᱣᱟ ᱨᱟᱠᱷᱤ ᱱᱟᱦᱟᱜ ᱦᱤᱱᱫᱩ ᱠᱚ ᱟᱹᱰᱤ ᱡᱳᱨᱥᱳᱨ ᱠᱚ ᱢᱟᱱᱟᱣᱟ᱾ ᱠᱞᱤᱭᱟᱨ ᱵᱟᱲᱟᱭᱟᱵᱚ ᱡᱮ ᱟᱵᱚ ᱦᱤᱱᱫᱩ ᱵᱟᱝ ᱠᱟᱱᱟ ᱵᱚ᱾ ᱦᱤᱱᱫᱩᱣᱟᱜ ᱡᱩᱫᱤ ᱵᱚᱸᱜᱟ ᱵᱩᱨᱩ ᱯᱟᱨᱟᱵᱽ ᱯᱩᱱᱟᱹ ᱵᱚ ᱢᱟᱱᱟᱣᱟ, ᱮᱱᱠᱷᱟᱱ ᱢᱟ ᱦᱤᱱᱫᱩ ᱥᱮᱫ ᱵᱚ ᱪᱟᱞᱟᱜ ᱠᱟᱱ ᱫᱚ᱾ ᱛᱮᱦᱮᱧ ᱟᱹᱫᱤᱵᱟᱹᱥᱤ ᱡᱟᱦᱟᱸᱭ ᱠᱟᱱᱟᱭ, ᱚᱱᱟ ᱟᱹᱫᱤᱵᱟᱹᱥᱤ ᱨᱮᱦᱚᱸ ᱠᱞᱤᱭᱟᱨ ᱟᱠᱟᱫ ᱫᱮᱭᱟᱭ ᱡᱮ ᱟᱹᱫᱤᱵᱟᱹᱥᱤᱭᱟᱜ ᱡᱟᱦᱟᱸ ᱜᱩᱱ ᱢᱮᱱᱟᱜᱼᱟ, ᱯᱟᱸᱪ ᱜᱩᱱ ᱨᱮ ᱢᱤᱫᱴᱤᱡ ᱜᱩᱱ, ᱡᱮ ᱫᱩᱥᱨᱚ ᱥᱮ ᱵᱷᱤᱱ᱾ ᱫᱩᱥᱨᱚ ᱫᱚ ᱚᱠᱚᱭ ᱠᱟᱱᱟ? ᱥᱚᱝᱵᱤᱫᱷᱟᱱ ᱨᱮ ᱡᱟᱦᱟᱸᱭ ᱮᱢ ᱟᱠᱟᱫ ᱠᱚᱣᱟᱭ ᱥᱚᱢᱩᱫᱟᱭ, ᱦᱤᱱᱫᱩ, ᱢᱩᱥᱞᱤᱢ, ᱥᱤᱠᱷ, ᱤᱥᱟᱭ, ᱟᱨᱚ ᱵᱟᱨᱭᱟ ᱵᱟᱲᱦᱟᱣᱮᱫ ᱠᱤᱱᱟᱭ, ᱵᱳᱫᱷ ᱟᱨ ᱡᱮᱱ᱾ ᱱᱩᱠᱩ ᱪᱷᱚᱴᱤ, ᱱᱩᱠᱩ ᱠᱷᱚᱱᱟᱜ ᱵᱷᱤᱱᱟᱹ᱾ ᱮᱱᱠᱷᱟᱱ ᱱᱩᱠᱩ ᱠᱷᱚᱱᱟᱜ ᱵᱷᱤᱱᱟᱹ ᱫᱚ ᱚᱠᱟ ᱞᱮᱠᱟ? ᱱᱩᱠᱩᱣᱟᱜ ᱵᱚᱸᱜᱟ ᱵᱩᱨᱩ ᱥᱟᱞᱟᱜ ᱟᱵᱚᱣᱟᱜ ᱵᱟᱭ ᱢᱮᱥᱟᱜᱼᱟ᱾ ᱱᱩᱠᱩᱭᱤᱡ ᱵᱚᱸᱜᱟ ᱥᱟᱞᱟᱜ ᱟᱵᱚᱭᱤᱡ ᱵᱚᱸᱜᱟ ᱵᱟᱠᱚ ᱢᱮᱥᱟᱜᱼᱟ᱾ ᱱᱩᱠᱩᱣᱟᱜ ᱵᱟᱠᱷᱮᱬ ᱥᱟᱞᱟᱜ ᱟᱵᱚᱣᱟᱜ ᱵᱟᱠᱷᱮᱬ ᱵᱟᱭ ᱢᱮᱥᱟᱜᱼᱟ᱾ ᱱᱩᱠᱩᱣᱟᱜ ᱪᱷᱩᱛ ᱪᱷᱟᱹᱴᱭᱟᱹᱨ ᱵᱷᱟᱸᱰᱟᱱ ᱵᱟᱯᱞᱟ ᱥᱟᱞᱟᱜ ᱟᱵᱚᱣᱟᱜ ᱵᱷᱟᱸᱰᱟᱱ ᱵᱟᱯᱞᱟ ᱵᱟᱭ ᱢᱮᱥᱟᱜᱼᱟ᱾ ᱱᱩᱠᱩᱣᱟᱜ ᱨᱚᱦᱚᱱ ᱥᱚᱦᱚᱱ ᱥᱟᱞᱟᱜ ᱟᱵᱚᱣᱟᱜ ᱨᱚᱦᱚᱱ ᱥᱚᱦᱚᱱ ᱵᱟᱭ ᱢᱮᱥᱟᱜᱼᱟ᱾ ᱮᱱᱠᱷᱟᱱ ᱚᱠᱟ ᱡᱤᱱᱤᱥ ᱦᱚᱸ ᱱᱩᱠᱩ ᱥᱟᱞᱟᱜ ᱵᱟᱭ ᱢᱮᱥᱟᱜᱼᱟ, ᱛᱚᱵᱮ ᱜᱟᱹᱱᱤᱡ ᱟᱹᱫᱤᱵᱟᱹᱥᱤ᱾ ᱮᱱᱠᱷᱟᱱ ᱩᱱᱠᱩ ᱥᱟᱞᱟᱜ ᱪᱮᱫᱟᱜ ᱵᱚ ᱢᱮᱥᱟᱭᱮᱫ ᱞᱮᱭᱟ? ᱭᱟ ᱪᱮᱫᱟᱜ ᱡᱩᱣᱟᱹᱱ ᱠᱚᱯᱮ ᱢᱮᱥᱟᱜ ᱠᱟᱱᱟ ᱡᱮ ᱜᱟᱯᱟ ᱟᱹᱫᱤᱵᱟᱹᱥᱤ ᱠᱷᱚᱱᱟᱜ ᱛᱮᱦᱮᱧ ᱟᱵᱚ ᱦᱚᱸ ᱟᱠᱚᱣᱟᱜ ᱥᱚᱢᱩᱫᱟᱭ ᱨᱮ ᱦᱤᱡᱩᱜ ᱞᱟᱜᱟᱣ ᱟᱵᱚᱱᱟ, ᱭᱟ ᱟᱵᱚ ᱦᱚᱸ ᱟᱠᱚᱣᱟᱜ ᱥᱚᱢᱩᱫᱟᱭ ᱨᱮ ᱞᱮᱠᱷᱟ ᱵᱚᱱᱟ ᱠᱚ? ᱡᱟᱦᱟᱸ ᱞᱮᱠᱟ ᱱᱤᱛᱚᱜ ᱫᱷᱚᱨᱚᱢ ᱨᱮ ᱟᱵᱚᱣᱟᱜ ᱢᱤᱫᱴᱤᱡ ᱠᱚᱞᱚᱢ ᱵᱟᱹᱱᱩᱜᱼᱟ, ᱦᱤᱱᱫᱩ, ᱢᱩᱥᱞᱤᱢ, ᱥᱤᱠᱷ, ᱤᱥᱟᱭ ᱢᱮᱱᱟᱜ ᱠᱚ ᱥᱮ, ᱚᱱᱟᱨᱮ ᱢᱤᱫᱴᱤᱡ ᱟᱱᱱᱮ ᱠᱚᱞᱚᱢ ᱛᱟᱦᱮᱸ ᱞᱮᱱᱟ ᱥᱮ, ᱚᱱᱟ ᱟᱱ ᱨᱮ ᱡᱟᱦᱟᱸᱭ ᱜᱮ ᱯᱮᱨᱮᱡ ᱫᱟᱲᱮᱭᱟᱜᱼᱟᱭ, ᱚᱠᱚᱭ ᱵᱷᱤᱞ ᱯᱮᱨᱮᱡᱟᱭ, ᱚᱠᱚᱭ ᱜᱚᱸᱰ ᱯᱮᱨᱮᱡᱟᱭ, ᱚᱠᱚᱭ ᱥᱟᱨᱱᱟᱭ ᱯᱮᱨᱮᱡᱟ, ᱚᱠᱚᱭ ᱥᱟᱹᱨᱤ ᱯᱮᱨᱮᱡᱟᱭ, ᱡᱟᱦᱟᱸ ᱜᱮ ᱯᱮᱨᱮᱡᱟᱭ᱾ ᱮᱱᱠᱷᱟᱱ ᱱᱤᱛᱚᱜ ᱚᱱᱟ ᱠᱚᱞᱚᱢ ᱵᱟᱹᱱᱩᱜ ᱫᱤᱭᱮ ᱛᱮ ᱛᱮᱦᱮᱧ ᱦᱤᱱᱫᱩ ᱨᱮᱦᱚᱸ ᱠᱚ ᱚᱨᱮᱫ ᱵᱚᱱᱟ, ᱢᱩᱥᱞᱤᱢ ᱨᱮᱦᱚᱸ ᱠᱚ ᱴᱟᱱᱟᱣᱮᱫ ᱵᱚᱱᱟ, ᱟᱨ ᱠᱨᱤᱥᱪᱟᱱ ᱨᱮᱦᱚᱸ ᱠᱚ, ᱤᱥᱟᱭ ᱨᱮᱦᱚᱸ ᱠᱚ ᱴᱟᱱᱟᱣᱮᱫ ᱵᱚᱱᱟ᱾ ᱮᱱᱠᱷᱟᱱ ᱛᱮᱦᱮᱧ ᱚᱱᱟ ᱵᱟᱲᱟᱭ ᱛᱩᱞᱩᱡ ᱡᱩᱫᱤ ᱨᱟᱹᱠᱷᱤ ᱵᱚ ᱦᱚᱨᱚᱜᱮᱜᱼᱟ, ᱮᱱᱠᱷᱟᱱ ᱦᱤᱱᱫᱩ ᱥᱮᱫ ᱵᱚ ᱪᱟᱞᱟᱜ ᱠᱟᱱᱟ᱾ ᱪᱮᱫᱟᱜ ᱵᱚ ᱪᱟᱞᱟᱜᱼᱟ ᱦᱤᱱᱫᱩ ᱥᱮᱫ? ᱡᱚᱠᱷᱚᱱ ᱟᱵᱚᱭᱤᱡ ᱢᱟᱹᱡᱷᱤ ᱯᱟᱨᱜᱟᱱᱟ ᱠᱚ ᱵᱟᱲᱟᱭ ᱧᱟᱢ ᱠᱮᱜᱼᱟ, ᱱᱩᱠᱩ ᱥᱟᱯ ᱥᱟᱯ ᱠᱚ ᱮᱞᱟᱱ ᱟᱠᱟᱜᱼᱟ ᱡᱮ ᱟᱵᱚᱣᱟᱜ ᱯᱟᱨᱟᱵᱽ ᱵᱚ ᱢᱟᱱᱟᱣ ᱢᱟ, ᱪᱷᱟᱹᱛᱤᱠᱟᱜ ᱯᱟᱨᱟᱵᱽ ᱥᱮᱫ ᱟᱞᱚ ᱵᱚ ᱪᱟᱞᱟᱜ ᱢᱟ᱾ ᱟᱵᱚᱣᱟᱜ ᱯᱟᱨᱟᱵᱽ ᱜᱚᱢᱦᱟ ᱠᱟᱱᱟ, ᱨᱟᱹᱠᱷᱤ ᱵᱟᱝ ᱠᱟᱱᱟ, ᱟᱞᱚ ᱵᱚ ᱢᱟᱱᱟᱣᱟ᱾ ᱟᱵᱚᱣᱟᱜ ᱯᱟᱨᱟᱵᱽ ᱦᱳᱞᱤ ᱵᱟᱝ ᱠᱟᱱᱟ, ᱵᱟᱦᱟ ᱠᱟᱱᱟ, ᱮᱱᱠᱷᱟᱱ ᱵᱟᱦᱟ ᱵᱚ ᱢᱟᱱᱟᱣᱟ᱾ ᱟᱵᱚᱣᱟᱜ ᱯᱟᱨᱟᱵᱽ ᱫᱚ ᱠᱟᱹᱞᱤ ᱯᱩᱡᱟᱹ ᱫᱚ ᱵᱟᱝ ᱠᱟᱱᱟ, ᱥᱚᱦᱨᱟᱭ ᱠᱟᱱᱟ, ᱮᱱᱠᱷᱟᱱ ᱥᱚᱦᱨᱟᱭ ᱢᱟᱱᱟᱣ᱾ ᱚᱱᱠᱟ ᱜᱮ ᱟᱹᱰᱤᱜᱟᱱ ᱯᱟᱨᱟᱵᱽ ᱢᱮᱱᱟᱜᱼᱟ ᱡᱟᱦᱟᱸ ᱠᱚ ᱪᱷᱟᱲᱟᱣ ᱤᱫᱤ ᱟᱠᱟᱫ ᱵᱚᱱᱟ᱾ ᱱᱚᱣᱟ ᱯᱟᱨᱟᱵᱽ ᱫᱚ ᱱᱟᱜ ᱟᱵᱚ ᱥᱮᱱ ᱛᱮᱵᱚ ᱢᱟᱱᱟᱣᱟ, ᱟᱠᱚ ᱥᱮᱫ ᱫᱚ ᱵᱟᱝ᱾ ᱞᱮᱠᱤᱱ ᱟᱠᱚᱣᱟᱜ ᱫᱚ ᱟᱵᱚ ᱥᱟᱞᱟᱜ ᱛᱮᱠᱚ ᱢᱟᱱᱟᱣᱮᱫ ᱛᱮᱜᱮ ᱴᱟᱱᱮᱫᱼᱟ ᱠᱚ, ᱱᱩᱠᱩ ᱠᱟᱹᱡ ᱠᱟᱹᱡ ᱛᱮ ᱟᱞᱮ ᱯᱟᱥᱴᱟ ᱞᱮ ᱚᱨ ᱠᱚᱣᱟ, ᱟᱞᱚ ᱵᱚ ᱪᱟᱞᱟᱜ ᱢᱟ᱾ ᱛᱮᱦᱮᱧ ᱟᱵᱚᱭᱤᱡ ᱠᱩᱲᱤ ᱜᱤᱫᱽᱨᱟᱹ ᱠᱚᱦᱚᱸ ᱮᱲᱮ ᱤᱫᱤᱭᱮᱫ ᱠᱚᱣᱟ ᱠᱚ, ᱟᱨ ᱰᱚᱢ ᱰᱟᱝᱨᱤ ᱵᱟᱹᱪᱠᱟᱹ ᱠᱷᱟᱞᱟᱜ ᱞᱮᱠᱟ ᱠᱚ ᱫᱚᱦᱚ ᱟᱠᱟᱫ ᱠᱚᱣᱟ᱾ ᱟᱠᱚ ᱟᱵᱚᱭᱤᱡ ᱠᱚᱲᱟ ᱜᱤᱫᱽᱨᱟᱹ ᱵᱟᱝ ᱵᱟᱲᱟᱭ ᱤᱫᱤ ᱠᱟᱛᱮ ᱛᱮᱦᱮᱧ ᱟᱠᱚ ᱡᱟᱹᱛᱤ ᱵᱟᱹᱦᱩ ᱵᱚ ᱟᱹᱜᱩᱭᱮᱫ ᱠᱚᱣᱟ, ᱮᱱᱠᱷᱟᱱ ᱥᱚᱢᱟᱡᱽ ᱵᱚ ᱵᱚᱰᱮᱭᱮᱜᱼᱟ᱾ ᱚᱱᱟ ᱫᱤᱭᱮᱛᱮ ᱛᱮᱦᱮᱧ ᱟᱵᱚ ᱟᱹᱭᱩᱨᱤᱭᱟᱹ ᱢᱟᱹᱡᱷᱤ ᱯᱟᱨᱜᱟᱱᱟ ᱵᱮᱵᱚᱥᱛᱷᱟ ᱵᱟᱲᱟᱭ ᱧᱟᱢ ᱠᱟᱛᱮ ᱠᱚ ᱮᱞᱟᱱ ᱟᱠᱟᱫ, ᱛᱮᱦᱮᱧ ᱮᱵᱷᱮᱱ ᱮᱱᱟ ᱠᱚ ᱟᱨ ᱠᱚ ᱢᱮᱱᱮᱜᱼᱟ, ᱡᱩᱜᱽ ᱨᱮ ᱡᱩᱣᱟᱹᱱ, ᱛᱮᱦᱮᱧ ᱵᱟᱹᱲᱤᱡ ᱟᱞᱚᱯᱮ ᱠᱟᱹᱢᱤᱭᱟ, ᱛᱮᱦᱮᱧ ᱟᱞᱮ ᱡᱟᱦᱟᱸ ᱞᱮᱠᱟ ᱦᱟᱯᱲᱟᱢ ᱠᱚᱠᱚ ᱠᱟᱹᱢᱤ ᱟᱠᱟᱫᱼᱟ, ᱚᱱᱛᱮ ᱜᱮ ᱯᱟᱸᱡᱟᱭ ᱢᱟ᱾ ᱟᱫᱚ ᱟᱵᱚ ᱦᱚᱸ ᱚᱱᱛᱮ ᱜᱮᱵᱚ ᱯᱟᱸᱡᱟᱭ ᱢᱟ᱾ ᱛᱚ ᱱᱟᱥᱮᱱᱟᱜ ᱞᱤᱧ ᱠᱩᱞᱤ ᱵᱮᱱᱟᱞᱤᱧ ᱡᱮ ᱱᱚᱜᱼᱚᱭ ᱡᱮ ᱟᱵᱚ ᱵᱟᱦᱟ ᱨᱮ ᱥᱚᱦᱨᱟᱭ ᱨᱮᱵᱚᱱ ᱞᱩᱜᱽᱲᱤᱡ ᱠᱚᱣᱟ, ᱢᱤᱥᱨᱟᱭ ᱠᱚ ᱫᱟᱹᱭ ᱛᱟᱠᱚ, ᱠᱤ ᱱᱚᱣᱟ ᱨᱮ ᱠᱤ ᱱᱩᱠᱩ ᱠᱤ ᱠᱚᱢᱤ ᱠᱟᱱᱟ ᱠᱚ ᱟᱹᱵᱤᱱᱟᱜ ᱠᱟᱛᱷᱟ ᱞᱮᱠᱟᱛᱮ? ᱡᱮᱦᱮᱛᱩ ᱱᱤᱛ ᱱᱚᱝᱠᱟ ᱨᱟᱠᱷᱟ ᱵᱚᱱᱫᱷᱚᱱ ᱨᱮᱦᱚᱸ ᱱᱚᱣᱟ ᱨᱮᱠᱚ ᱟᱥᱚᱜ ᱠᱟᱱᱟ ᱠᱚ ᱡᱮ ᱟᱹᱵᱤᱱᱟᱜ ᱡᱟᱦᱟᱸ ᱞᱮᱠᱟ ᱟᱹᱵᱤᱱ ᱪᱷᱟᱹᱛᱤᱠ ᱠᱚ ᱢᱟᱱᱟᱣ ᱮᱫᱟ, ᱮᱱᱠᱷᱟᱱ ᱪᱷᱟᱹᱛᱤᱠᱟᱜ ᱠᱚ ᱚᱨ ᱤᱫᱤᱭᱮᱫᱼᱟ, ᱮᱱᱠᱷᱟᱱ ᱟᱹᱵᱤᱱ ᱩᱭᱦᱟᱹᱨ ᱛᱮ ᱪᱮᱫ ᱞᱮᱠᱟ ᱵᱤᱱ ᱵᱩᱡᱷᱟᱹᱣᱮᱫᱼᱟ? ᱠᱤ ᱱᱩᱠᱩ ᱠᱤ ᱚᱱᱟ ᱨᱮᱠᱚ ᱟᱵᱚ ᱵᱚᱱ ᱠᱚᱢᱤᱭᱮᱫ ᱠᱚᱣᱟ? ᱛᱮᱦᱮᱧ ᱢᱟᱹᱱᱢᱤ ᱠᱟᱱᱟ ᱵᱚ, ᱠᱟᱹᱡ ᱰᱷᱮᱨ ᱧᱚᱜ ᱥᱣᱟᱨᱛᱷᱤ ᱟᱠᱟᱱᱟ ᱵᱚ᱾ ᱟᱫᱚ ᱥᱣᱟᱨᱛᱷ ᱟᱨ ᱢᱚᱰᱮᱞ ᱡᱩᱜᱽ ᱨᱮ ᱥᱚᱠᱛᱚ ᱵᱚ ᱯᱟᱸᱡᱟ ᱟᱠᱟᱫᱼᱟ᱾ ᱨᱟᱠᱷᱤ ᱚᱱᱠᱟ ᱜᱮ ᱪᱷᱟᱹᱛᱤᱠ ᱠᱚᱣᱟᱜ ᱧᱮᱞᱮᱫᱼᱟ ᱠᱚ, ᱥᱮᱨᱮᱧ ᱮᱢᱟᱱ ᱟᱹᱰᱤ ᱪᱮᱦᱨᱟ ᱢᱮᱱᱟᱜᱼᱟ, ᱟᱵᱚ ᱦᱚᱸ ᱨᱟᱠᱷᱤ ᱯᱚᱨᱚᱵᱽ ᱵᱚ ᱢᱟᱱᱟᱣᱟ᱾ ᱡᱟᱦᱟᱸᱭ ᱜᱮ ᱵᱟᱡᱟᱨ ᱪᱟᱞᱟᱣ ᱟᱠᱟᱱᱟ ᱠᱚ, ᱵᱟᱡᱟᱨ ᱨᱮ ᱵᱟᱡᱟᱨ ᱦᱚᱲ ᱥᱟᱞᱟᱜ ᱠᱚ ᱥᱟᱢᱜᱮ ᱟᱠᱟᱱᱟ, ᱩᱱᱠᱩ ᱜᱮ ᱱᱟᱦᱟᱜ ᱰᱷᱮᱨ ᱱᱚᱣᱟ ᱫᱚᱠᱚ ᱴᱟᱱ ᱟᱠᱟᱜᱼᱟ᱾ ᱭᱟ ᱵᱟᱡᱟᱨ ᱨᱮ ᱮᱴᱟᱜ ᱡᱟᱹᱛᱤ ᱠᱚ ᱥᱟᱞᱟᱜ, ᱭᱟ ᱟᱹᱛᱩ ᱫᱤᱥᱚᱢ ᱨᱮ ᱡᱟᱦᱟᱸ ᱮᱴᱟᱜ ᱡᱟᱹᱛᱤ ᱥᱟᱞᱟᱜ ᱰᱷᱮᱨ ᱥᱟᱢᱜᱮ ᱟᱠᱟᱱᱟᱭ, ᱱᱩᱠᱩ ᱰᱷᱮᱨ ᱱᱟᱜ ᱨᱟᱠᱷᱤ ᱨᱮᱱᱟᱜ ᱠᱚ ᱴᱟᱱ ᱟᱠᱟᱜᱼᱟ᱾ ᱟᱵᱚ ᱟᱵᱚ ᱛᱮᱵᱚ ᱢᱮᱱᱚᱜᱼᱟ, "ᱪᱷᱟᱹᱛᱤᱠ ᱥᱟᱞᱟᱜ ᱢᱤᱱᱟᱹᱧᱟ, ᱪᱷᱟᱹᱛᱤᱠ ᱟᱲᱟᱝ ᱛᱤᱧ ᱨᱚᱲᱟ ᱚᱲᱟᱜ ᱨᱮᱦᱚᱸ, ᱦᱟᱲᱟᱢ ᱵᱩᱲᱦᱤ ᱦᱚᱸ ᱪᱷᱟᱹᱛᱤᱠ ᱟᱲᱟᱝ ᱛᱮᱞᱤᱧ ᱨᱚᱲᱟ", ᱮᱱᱠᱷᱟᱱ ᱟᱹᱰᱤ ᱟᱹᱞᱤᱧ ᱫᱚ ᱱᱟᱦᱟᱜ ᱢᱟᱱᱮ ᱮᱰᱵᱷᱟᱱᱥ ᱦᱚᱲ ᱟᱠᱟᱱᱟᱞᱤᱧ, ᱢᱟᱱᱮ ᱥᱟᱱᱛᱟᱲ ᱠᱷᱚᱱᱟᱜ ᱪᱮᱛᱟᱱ ᱡᱟᱹᱛᱤ ᱨᱮᱞᱤᱧ ᱦᱮᱡ ᱟᱠᱟᱱᱟ᱾ ᱟᱫᱚ ᱱᱚᱣᱟ ᱵᱚ ᱩᱭᱦᱟᱹᱨᱟ, ᱟᱫᱚ ᱚᱱᱠᱟ ᱫᱚ ᱵᱟᱝ ᱠᱟᱱᱟ᱾ ᱟᱵᱚ ᱫᱚ ᱥᱟᱱᱛᱟᱲ ᱠᱟᱱᱟ ᱵᱚ, ᱟᱵᱚ ᱡᱟᱹᱛᱤ ᱨᱮᱜᱮ ᱟᱵᱚ ᱞᱮᱠᱟᱜᱮ ᱨᱚᱲ ᱫᱚᱨᱠᱟᱨ᱾ ᱚᱲᱟᱜ ᱨᱮᱫᱚ ᱟᱢᱟᱜ ᱛᱮ ᱨᱚᱲ ᱢᱮ, ᱮᱴᱟᱜ ᱵᱟᱦᱨᱮ ᱨᱮᱫᱚ ᱵᱟᱭ ᱵᱩᱡᱷᱟᱹᱣ ᱤᱫᱤ ᱠᱟᱛᱮ ᱮᱴᱟᱜ ᱵᱷᱟᱥᱟ ᱛᱮᱢ ᱨᱚᱲ ᱫᱟᱲᱮᱭᱟᱜᱼᱟ, ᱮᱱᱠᱷᱟᱱ ᱟᱢᱟᱜ ᱵᱷᱟᱥᱟ ᱫᱚ ᱱᱟᱦᱟᱜ ᱚᱲᱟᱜ ᱨᱮ ᱨᱚᱲ ᱢᱮ᱾ ᱟᱨ ᱱᱩᱠᱩ ᱡᱟᱦᱟᱸ ᱛᱤᱱᱟᱹᱜ ᱜᱮ ᱢᱤᱥᱨᱟ ᱠᱚ, ᱫᱟᱹᱭ ᱠᱚ, ᱢᱟᱹᱭ ᱠᱚ, ᱦᱟᱛᱚᱢ ᱠᱩᱢᱟᱹᱝ ᱠᱚ, ᱡᱟᱦᱟᱸ ᱛᱤᱱᱟᱹᱜ ᱜᱮ ᱱᱚᱜᱼᱚᱭ ᱟᱥᱨᱟ ᱠᱟᱱᱟ ᱠᱚ ᱱᱟᱦᱟᱜ, ᱚᱲᱟᱜ ᱪᱟᱞᱟᱜ ᱤᱧ, ᱵᱚᱭᱦᱟᱧ ᱦᱚᱨᱚᱜ ᱮᱭᱟ, ᱮᱱᱠᱷᱟᱱ ᱫᱷᱩᱛᱤ ᱭᱟ ᱥᱟᱹᱲᱤ ᱠᱟᱹᱧᱟᱭ, ᱥᱟᱹᱲᱤ ᱠᱟᱹᱧᱟᱭ, ᱵᱟᱨ ᱯᱩᱭᱥᱟᱹᱭ ᱤᱢᱟᱹᱧᱟ᱾ ᱱᱚᱣᱟ ᱠᱚᱫᱚ ᱱᱟᱦᱟᱜ ᱟᱵᱚ ᱫᱚ ᱯᱟᱨᱟᱵᱽ ᱯᱩᱱᱟᱹᱭ ᱨᱮᱜᱮ, ᱢᱟᱜᱽ ᱢᱟᱥ ᱨᱮᱜᱮ ᱞᱮ ᱥᱟᱹᱲᱤ ᱠᱟᱯᱮᱭᱟ᱾ ᱟᱫᱚ ᱱᱚᱣᱟ ᱫᱚ ᱟᱞᱚ ᱵᱚ ᱟᱥᱚᱜ ᱢᱟ ᱡᱮ ᱨᱟᱠᱷᱤ ᱦᱚᱨᱚᱜ ᱠᱟᱛᱮᱫ ᱞᱩᱜᱽᱲᱤ ᱠᱚ ᱱᱟᱣᱟ ᱱᱟᱣᱟ ᱠᱚ ᱠᱤᱨᱤᱧ ᱟᱹᱧᱟ᱾ ᱞᱩᱜᱽᱲᱤ ᱠᱚ ᱫᱚᱨᱠᱟᱨ, ᱠᱤᱨᱤᱧ ᱟᱠᱚᱣᱟ ᱵᱚ ᱟᱵᱚᱭᱤᱡ ᱠᱚ, ᱮᱱᱠᱷᱟᱱ ᱨᱟᱠᱷᱤ ᱧᱩᱛᱩᱢ ᱛᱮᱫᱚ ᱟᱞᱚ ᱵᱚ ᱠᱤᱨᱤᱧ ᱟᱠᱚ ᱢᱟ᱾ ᱟᱨ ᱨᱟᱠᱷᱤ ᱨᱮᱫᱚ ᱟᱞᱚ ᱠᱚ ᱟᱥᱚᱜ ᱢᱟ ᱡᱮ ᱨᱟᱠᱷᱤ ᱨᱮᱱ ᱡᱮ ᱟᱞᱮ ᱪᱟᱞᱟᱣ ᱞᱮᱠᱷᱟᱱ ᱜᱮ, ᱦᱚᱨᱚᱜ ᱞᱮᱠᱷᱟᱱ, ᱢᱤᱴᱷᱟᱭ ᱡᱚᱜ ᱠᱷᱟᱣᱟᱣ ᱞᱮᱠᱷᱟᱱ, ᱮᱱᱠᱷᱟᱱ ᱡᱟᱦᱟᱱᱟᱜ ᱜᱮ ᱱᱟᱦᱟᱜ ᱟᱞᱮᱭᱟᱜ ᱵᱟᱹᱱᱩᱜᱼᱟ, ᱭᱟ ᱠᱚᱭᱮᱭᱟᱞᱮ ᱫᱟᱫᱟ ᱥᱮ ᱵᱚᱭᱦᱟ, ᱚᱱᱟ ᱮᱢᱟ ᱞᱮᱭᱟᱭ᱾ ᱱᱚᱣᱟ ᱫᱚ ᱱᱟᱦᱟᱜ ᱟᱞᱚ ᱵᱚ ᱥᱟᱵ ᱢᱟ, ᱟᱞᱚ ᱵᱚ ᱯᱟᱸᱡᱟᱭ ᱢᱟ᱾ ᱱᱚᱝᱠᱟ ᱫᱚ ᱟᱵᱚ ᱫᱚ ᱱᱟᱦᱟᱜ ᱵᱟᱡᱟᱨ ᱨᱮ ᱛᱟᱦᱮᱸ ᱨᱮᱦᱚᱸ, ᱮᱱᱠᱷᱟᱱ ᱟᱵᱚ ᱫᱚ ᱱᱟᱦᱟᱜ ᱟᱵᱚᱣᱟᱜ ᱵᱮᱵᱚᱥᱛᱷᱟ ᱨᱮᱜᱮ ᱵᱚ ᱛᱟᱦᱮᱱᱟ᱾ ᱢᱟᱥᱮ ᱩᱭᱦᱟᱹᱨ ᱢᱟ, ᱡᱟᱦᱟᱸᱭ ᱜᱮ ᱵᱟᱡᱟᱨ ᱨᱮ ᱢᱮᱱᱟᱜ ᱵᱚᱱᱟ, ᱟᱵᱚᱣᱟᱜ ᱵᱟᱯᱞᱟ ᱦᱩᱭᱩᱜ, ᱵᱷᱟᱸᱰᱟᱱ ᱦᱩᱭᱩᱜ, ᱪᱷᱩᱛ ᱦᱩᱭᱩᱜ, ᱪᱷᱟᱹᱴᱭᱟᱹᱨ ᱦᱩᱭᱩᱜ, ᱟᱵᱚᱣᱟᱜ ᱵᱮᱵᱚᱥᱛᱷᱟ ᱨᱮᱜᱮ ᱵᱚ ᱯᱟᱨᱚᱢᱟ᱾ ᱛᱟᱦᱞᱮ ᱵᱟᱡᱟᱨ ᱨᱮ ᱵᱟᱡᱟᱨ ᱞᱮᱠᱟ ᱵᱚ ᱡᱚᱢ ᱧᱩᱭᱟ, ᱵᱟᱡᱟᱨ ᱨᱮᱜᱮ ᱛᱟᱦᱮᱱᱟ᱾ ᱮᱱᱠᱷᱟᱱ ᱱᱚᱣᱟ ᱟᱵᱚᱣᱟᱜ ᱯᱟᱨᱟᱵᱽ ᱠᱚ ᱟᱨ ᱟᱵᱚᱣᱟᱜ ᱵᱚᱸᱜᱟ ᱵᱩᱨᱩ, ᱟᱵᱚᱣᱟᱜ ᱪᱷᱩᱛ ᱪᱷᱟᱹᱴᱭᱟᱹᱨ ᱠᱚᱫᱚ ᱟᱵᱚᱣᱟᱜ ᱵᱮᱵᱚᱥᱛᱷᱟ ᱨᱮᱜᱮ ᱵᱚ ᱛᱟᱲᱟᱢᱟ ᱟᱨ ᱚᱱᱠᱟ ᱛᱮᱜᱮ ᱵᱚ ᱠᱟᱹᱢᱤᱭᱮᱫᱼᱟ᱾ ᱮᱱᱠᱷᱟᱱ ᱱᱚᱣᱟ ᱟᱵᱚᱣᱟᱜ ᱵᱮᱵᱚᱥᱛᱷᱟ ᱵᱟᱝ ᱠᱟᱱᱟ ᱨᱟᱹᱠᱷᱤ᱾ ᱮᱱᱠᱷᱟᱱ ᱨᱟᱹᱠᱷᱤ ᱫᱚ ᱪᱮᱫᱟᱜ ᱵᱚ ᱯᱟᱸᱡᱟᱭᱟ? ᱡᱚᱠᱷᱚᱱ ᱦᱟᱯᱲᱟᱢ ᱠᱚ, ᱟᱹᱭᱩᱨᱤᱭᱟᱹ ᱠᱚ, ᱢᱟᱹᱡᱷᱤ ᱯᱟᱨᱜᱟᱱᱟ ᱠᱚ, ᱱᱩᱠᱩ ᱠᱚ ᱟᱫᱮᱥᱮᱜᱼᱟ ᱡᱮ ᱛᱮᱦᱮᱧ ᱨᱟᱹᱠᱷᱤ ᱥᱮᱫ ᱫᱚ ᱟᱞᱚ ᱵᱚ ᱯᱟᱸᱡᱟᱭ ᱢᱟ, ᱟᱵᱚ ᱫᱚ ᱱᱟᱦᱟᱜ ᱟᱵᱚᱣᱟᱜ ᱜᱚᱢᱦᱟ ᱯᱟᱨᱟᱵᱽ ᱥᱮᱫ ᱵᱚ ᱯᱟᱸᱡᱟᱭ ᱢᱟ᱾ ᱠᱟᱲᱚ ᱠᱩᱭᱞᱤᱭᱟᱜ ᱡᱟᱦᱟᱸ ᱫᱩᱠ ᱦᱩᱭ ᱟᱠᱟᱱᱟ, ᱡᱟᱦᱟᱸ ᱫᱤᱠᱠᱚᱛ ᱦᱩᱭ ᱞᱮᱱᱟ, ᱚᱱᱠᱟ ᱫᱚᱦᱲᱟ ᱟᱞᱚ ᱦᱩᱭᱩᱜ ᱢᱟ᱾ ᱢᱟᱢᱤ ᱠᱚᱴᱷᱮᱱ ᱟᱨᱫᱟᱥ, ᱠᱟᱹᱠᱤ ᱠᱚᱴᱷᱮᱱ ᱟᱨᱫᱟᱥ, ᱡᱟᱦᱟᱸ ᱛᱤᱱᱟᱹᱜ ᱜᱮ ᱴᱩᱣᱟᱹᱨ ᱜᱤᱫᱽᱨᱟᱹ ᱵᱚ ᱫᱚᱦᱚ ᱟᱠᱟᱫ ᱠᱚᱣᱟ, ᱮᱱᱠᱷᱟᱱ ᱜᱚᱢᱦᱟ ᱨᱮᱫᱚ ᱠᱷᱮᱛ ᱵᱟᱹᱫᱽ ᱵᱟᱝ ᱵᱷᱮᱡᱟ ᱫᱚᱨᱠᱟᱨ, ᱮᱱᱠᱷᱟᱱ ᱟᱞᱚ ᱵᱚ ᱵᱷᱮᱡᱟ ᱠᱚᱢᱟ᱾ ᱮᱱᱠᱷᱟᱱ ᱜᱚᱢᱠᱮ, ᱱᱚᱣᱟ ᱨᱚᱠᱥᱟ ᱵᱚᱱᱫᱷᱚᱱ ᱨᱮ ᱨᱟᱠᱷᱤ ᱛᱚᱞ ᱠᱷᱟᱱ ᱪᱮᱫ ᱚᱱᱠᱟᱱᱟᱜ ᱟᱵᱚᱣᱟᱜ ᱥᱚᱢᱟᱡᱽ ᱨᱮ ᱚᱱᱠᱟ ᱚᱨᱥᱚᱝ ᱯᱟᱲᱟᱜᱼᱟ, ᱡᱩᱫᱤ ᱵᱚᱱ ᱛᱚᱞ ᱠᱷᱟᱱ ᱵᱚᱱ ᱨᱟᱠᱷᱤ? ᱥᱟᱹᱨᱤ ᱠᱟᱛᱷᱟ ᱠᱟᱱᱟ, ᱡᱩᱫᱤ ᱨᱟᱠᱷᱤ ᱵᱚ ᱛᱚᱞᱮᱫ ᱠᱚᱣᱟ, ᱮᱱᱠᱷᱟᱱ ᱟᱢ ᱟᱨ ᱚᱠᱚᱭ ᱨᱟᱠᱷᱤ ᱛᱚᱞᱮᱫ ᱠᱚᱣᱟᱭ? ᱱᱩᱠᱩ ᱦᱤᱱᱫᱩ ᱠᱚ᱾ ᱮᱱᱠᱷᱟᱱ ᱦᱤᱱᱫᱩ ᱟᱨ ᱟᱢ ᱡᱩᱫᱤ ᱵᱚᱨᱟᱵᱚᱨᱚᱜ ᱠᱟᱱᱟᱢ, ᱮᱱᱠᱷᱟᱱ ᱟᱢ ᱦᱚᱸᱛᱚ ᱦᱤᱱᱫᱩᱣᱟᱜ ᱠᱟᱴᱜᱷᱟᱲᱮ ᱨᱮᱢ ᱦᱤᱡᱩᱜ ᱠᱟᱱᱟ᱾ ᱞᱳᱠᱟᱞ ᱠᱚᱢᱤᱴᱤ ᱨᱮᱱᱟᱜ ᱡᱟᱦᱟᱸ ᱟᱹᱫᱤᱵᱟᱹᱥᱤ ᱠᱟᱱᱟ ᱵᱚ, ᱟᱹᱫᱤᱵᱟᱹᱥᱤᱭᱟᱜ ᱡᱟᱦᱟᱸ ᱯᱟᱸᱪᱴᱤ ᱜᱩᱱ ᱨᱮ ᱢᱤᱫᱴᱤᱡ ᱥᱯᱮᱥᱟᱞ ᱜᱩᱱ ᱢᱮᱱᱟᱜᱼᱟ ᱡᱮ ᱫᱩᱥᱨᱚ ᱥᱮ ᱵᱷᱤᱱ᱾ ᱢᱟᱱᱮ ᱫᱩᱥᱨᱚ ᱫᱚ ᱚᱠᱚᱭ ᱠᱟᱱᱟᱭ? ᱥᱚᱝᱵᱤᱫᱷᱟᱱ ᱨᱮ ᱮᱢ ᱟᱠᱟᱫ ᱠᱚᱣᱟᱭ ᱦᱤᱱᱫᱩ, ᱢᱩᱥᱞᱤᱢ, ᱥᱤᱠᱷ, ᱤᱥᱟᱭ, ᱟᱨᱚ ᱵᱟᱨᱭᱟ ᱡᱚᱲᱟᱣ ᱠᱮᱫ ᱠᱤᱱᱟᱭ, ᱵᱚᱫᱷ ᱟᱨ ᱡᱮᱱ᱾ ᱱᱩᱠᱩ ᱠᱷᱚᱱᱟᱜ ᱡᱮᱛᱮᱭᱟᱜ ᱨᱮ ᱵᱷᱤᱱᱟᱹ ᱫᱚᱨᱠᱟᱨ᱾ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱵᱚᱸᱜᱟ ᱵᱩᱨᱩ ᱟᱨ ᱯᱟᱨᱟᱵᱽ ᱯᱩᱱᱟᱹ ᱡᱮᱛᱮ ᱨᱮ᱾ ᱮᱱᱠᱷᱟᱱ ᱢᱤᱫᱚᱜ ᱠᱟᱱᱟ ᱱᱚᱣᱟ ᱢᱟ, ᱟᱠᱚᱣᱟᱜ ᱦᱚᱸ ᱨᱟᱠᱷᱤ, ᱟᱵᱚᱣᱟᱜ ᱦᱚᱸ ᱨᱟᱠᱷᱤ᱾ ᱮᱱᱠᱷᱟᱱ ᱢᱤᱫᱚᱜ ᱠᱟᱱ ᱠᱷᱟᱱ ᱢᱟ ᱟᱢ ᱟᱹᱫᱤᱵᱟᱹᱥᱤ ᱠᱷᱚᱱᱟᱜ ᱟᱢ ᱢᱟ ᱵᱚᱫᱚᱞᱚᱜ ᱠᱟᱱᱟᱢ᱾ ᱟᱠᱚ ᱡᱟᱛᱮ ᱟᱠᱚ ᱦᱤᱡᱩᱜ ᱠᱟᱱᱟ, ᱟᱹᱫᱤᱵᱟᱹᱥᱤ ᱟᱨ ᱦᱤᱱᱫᱩ ᱮᱠᱤ ᱦᱮ, ᱮᱱᱠᱷᱟᱱ ᱜᱟᱯᱟ ᱦᱤᱱᱫᱩ ᱵᱮᱱᱟᱣ ᱠᱟᱛᱮ ᱟᱹᱫᱤᱵᱟᱹᱥᱤᱭᱟᱜ ᱡᱟᱦᱟᱸ ᱛᱤᱱᱟᱹᱜ ᱜᱮ ᱟᱨᱚᱠᱪᱷᱚᱱ, ᱡᱟᱦᱟᱸ ᱛᱤᱱᱟᱹᱜ ᱜᱮ ᱚᱫᱷᱤᱠᱟᱨ, ᱡᱟᱦᱟᱸ ᱛᱤᱱᱟᱹᱜ ᱜᱮ ᱨᱟᱭᱤᱴᱥ ᱵᱚᱨᱟᱵᱚᱨ ᱮ ᱮᱢᱮᱜᱼᱟ, ᱵᱚᱨᱟᱵᱚᱨ ᱠᱟᱛᱮ ᱡᱮᱛᱮ ᱠᱚ ᱪᱷᱟᱲᱟᱣᱮᱫ ᱵᱚᱱᱟ᱾ ᱚᱱᱟᱛᱮ ᱚᱱᱛᱮ ᱫᱚ ᱵᱟᱝ ᱯᱟᱸᱡᱟ ᱫᱚᱨᱠᱟᱨ᱾ ᱟᱫᱚ ᱱᱤᱭᱟᱹ ᱜᱮ ᱥᱟᱶᱛᱟ ᱴᱷᱮᱱ ᱡᱟᱦᱟᱸ ᱛᱤᱱᱟᱹᱜ ᱜᱮ ᱫᱟᱹᱭ ᱛᱮᱧᱟᱝ, ᱢᱤᱥᱨᱟᱹ ᱢᱤᱥᱨᱟᱹ ᱡᱟᱶᱟᱭ, ᱦᱟᱛᱚᱢ ᱠᱩᱢᱟᱹᱝ ᱢᱮᱱᱟᱜ ᱯᱮᱭᱟ, ᱟᱯᱮ ᱴᱷᱮᱱ ᱱᱤᱭᱟᱹ ᱜᱮ ᱟᱨᱫᱟᱥ, ᱱᱤᱭᱟᱹ ᱜᱮ ᱱᱮᱦᱚᱨ ᱡᱮ ᱟᱯᱮ ᱟᱭᱳᱼᱵᱟᱵᱟ ᱚᱲᱟᱜ ᱨᱮ ᱟᱞᱚᱯᱮ ᱠᱚᱭ ᱠᱚᱣᱟ ᱱᱚᱜᱼᱚᱱᱟ ᱥᱚᱨᱚᱥᱚᱛᱤ, ᱱᱚᱜᱼᱚᱱᱟ ᱨᱟᱠᱷᱤ ᱧᱩᱛᱩᱢ ᱛᱮ᱾ ᱟᱵᱚᱣᱟᱜ ᱞᱩᱜᱽᱲᱤ ᱞᱟᱯᱚ ᱥᱮ ᱴᱟᱠᱟ ᱯᱩᱭᱥᱟᱹ, ᱱᱚᱣᱟ ᱫᱚ ᱟᱵᱚᱣᱟᱜ ᱵᱟᱝ ᱠᱟᱱᱟ᱾ ᱫᱩᱠ ᱥᱩᱠ ᱨᱮ ᱢᱮᱱᱟᱢᱟ, ᱮᱱᱠᱷᱟᱱ ᱯᱮᱲᱟ ᱡᱟᱣᱨᱟ ᱞᱮᱢ, ᱡᱮᱛᱮ ᱦᱚᱲ ᱛᱮ ᱜᱚᱲᱚ ᱜᱚᱯᱚᱲᱚ ᱠᱟᱛᱮ ᱞᱮ ᱨᱟᱠᱟᱵ ᱠᱚᱢᱟ᱾ ᱟᱵᱚᱣᱟᱜ ᱫᱚ ᱱᱚᱜᱼᱚ ᱱᱟ ᱜᱮ ᱟᱹᱨᱤᱪᱟᱹᱞᱤ, ᱱᱚᱜᱼᱚ ᱱᱟ ᱜᱮ ᱟᱪᱟᱨ ᱵᱤᱪᱟᱹᱨ ᱨᱮ ᱢᱮᱱᱟᱜᱼᱟ᱾ ᱟᱵᱚ ᱫᱚ ᱞᱩᱜᱽᱲᱤ ᱠᱟᱠᱚᱣᱟ ᱵᱚ ᱛᱤᱥ? ᱢᱟᱜᱽ ᱢᱟᱥ ᱯᱮᱲᱟᱜ ᱠᱚ ᱦᱤᱡᱩᱜᱼᱟ, ᱩᱱ ᱡᱚᱠᱷᱚᱡ ᱵᱷᱟᱹᱜᱽᱱᱟᱹ ᱵᱷᱟᱹᱜᱽᱱᱤ ᱫᱟᱹᱭ ᱛᱮᱧᱟᱝ ᱡᱟᱦᱟᱸ ᱞᱮᱠᱟ ᱵᱚ ᱠᱩᱲᱟᱹᱣᱟ, ᱚᱱᱠᱟ ᱜᱮᱵᱚ ᱞᱩᱜᱽᱲᱤ ᱠᱟᱠᱚᱣᱟ, ᱥᱟᱸᱫᱮᱥ ᱠᱚ ᱟᱹᱜᱩᱭᱟ, ᱚᱱᱠᱟ ᱜᱮᱵᱚ ᱡᱟᱦᱟᱸ ᱛᱤᱱᱟᱹᱜ ᱜᱮ ᱠᱩᱲᱟᱹᱣ ᱫᱟᱲᱮᱭᱟᱜᱼᱟ ᱵᱚ, ᱦᱚᱨᱚᱜ ᱵᱟᱸᱫᱮ ᱠᱟᱛᱮ ᱵᱚ ᱵᱤᱫᱟᱹᱭ ᱠᱚᱣᱟ᱾ ᱮᱱᱠᱷᱟᱱ ᱚᱱᱟ ᱜᱮᱵᱚ ᱢᱟᱱᱟᱣ ᱢᱟ᱾ ᱛᱮᱦᱮᱧ ᱞᱩᱜᱽᱲᱤ ᱞᱟᱞᱚᱪ ᱛᱮ ᱛᱮᱦᱮᱧ ᱪᱷᱟᱹᱛᱤᱠᱟᱜ ᱵᱮᱵᱚᱥᱛᱷᱟ ᱟᱞᱚ ᱵᱚ ᱯᱟᱸᱡᱟᱭ ᱢᱟ᱾ ᱟᱨ ᱛᱤᱱᱟᱹᱜ ᱢᱤᱫᱴᱤᱡ ᱞᱩᱜᱽᱲᱤ, ᱮᱱᱠᱷᱟᱱ ᱞᱩᱜᱽᱲᱤ ᱡᱩᱫᱤ ᱨᱟᱜ ᱨᱚᱲᱟᱭ ᱡᱮ ᱞᱩᱜᱽᱲᱤ ᱵᱟᱹᱱᱩᱜᱼᱟ, ᱱᱤᱫᱷᱟᱹᱱ ᱚᱲᱟᱜ ᱨᱮᱯᱮ ᱡᱟᱶᱟᱭ ᱟᱠᱟᱫᱤᱧᱟ, ᱮᱱᱠᱷᱟᱱ ᱞᱩᱜᱽᱲᱤ ᱵᱚ ᱮᱢᱟᱭ ᱢᱟ, ᱞᱮᱠᱤᱱ ᱚᱱᱟ ᱨᱟᱠᱷᱤ ᱧᱩᱛᱩᱢ ᱛᱮᱫᱚ ᱵᱟᱝ, ᱟᱨ ᱨᱟᱠᱷᱤ ᱨᱮᱫᱚ ᱵᱟᱝ᱾ ᱟᱢ ᱫᱚ ᱢᱟᱱᱮ ᱤᱫᱤ ᱥᱮᱴᱮᱨᱟᱢᱟᱞᱮ, ᱮᱱ ᱨᱮᱦᱚᱸ ᱱᱚᱣᱟ ᱪᱷᱟᱹᱛᱤᱠᱟᱜ ᱯᱟᱨᱟᱵᱽ ᱤᱫᱤ ᱠᱟᱛᱮᱫ ᱟᱞᱚᱢ ᱠᱚᱠᱚᱭᱟ᱾ ᱟᱫᱚ ᱱᱚᱜᱼᱚ ᱱᱟ ᱠᱟᱱᱟ ᱱᱟᱦᱟᱜ ᱜᱚᱢᱦᱟ ᱯᱟᱨᱟᱵᱽ ᱟᱨ ᱨᱟᱠᱷᱤ ᱯᱟᱨᱟᱵᱽ ᱨᱮ ᱚᱱᱛᱚᱨ᱾ ᱨᱟᱠᱷᱤ ᱫᱚ ᱱᱟᱦᱟᱜ ᱟᱵᱚᱣᱟᱜ ᱫᱚ ᱵᱟᱝ ᱠᱟᱱᱟ᱾ ᱟᱫᱚ ᱡᱟᱦᱟᱸᱭ ᱜᱮ ᱨᱟᱠᱷᱤᱢ ᱦᱚᱨᱚᱜ ᱮᱭᱟ, ᱩᱱᱤ ᱜᱮ ᱢᱤᱥᱨᱟᱹ᱾ ᱟᱨ ᱡᱟᱦᱟᱸᱭ ᱵᱟᱢ ᱦᱚᱨᱚᱜ ᱮᱭᱟ, ᱮᱱᱠᱷᱟᱱ ᱩᱱᱤ ᱫᱚ ᱚᱠᱚᱭ ᱠᱟᱱᱟ? ᱛᱮᱦᱮᱧ ᱟᱵᱚ ᱫᱚ ᱟᱹᱰᱤ ᱥᱮᱱ ᱛᱮ ᱥᱟᱹᱜᱟᱹᱭ ᱢᱮᱱᱟᱜᱼᱟ᱾ ᱦᱟᱛᱚᱢ ᱠᱩᱢᱟᱹᱝ ᱦᱚᱯᱚᱱ ᱦᱚᱸ ᱫᱟᱫᱟ ᱢᱤᱥᱨᱟᱹ, ᱢᱟᱢᱚ ᱦᱚᱯᱚᱱ ᱠᱚᱦᱚᱸ ᱫᱟᱫᱟ ᱢᱤᱥᱨᱟᱹ, ᱠᱟᱹᱠᱤ ᱠᱩᱠᱩ ᱟᱭᱳ ᱦᱚᱯᱚᱱ ᱠᱚᱦᱚᱸ ᱫᱟᱫᱟ ᱵᱚᱭᱦᱟ ᱢᱤᱥᱨᱟᱹ᱾ ᱟᱹᱰᱤᱜᱟᱱ ᱥᱟᱹᱜᱟᱹᱭ ᱢᱮᱱᱟᱜᱼᱟ, ᱯᱩᱨᱟᱹ ᱟᱹᱛᱩ ᱨᱮ ᱥᱟᱹᱜᱟᱹᱭ ᱟᱛᱮᱫ ᱢᱮᱱᱟᱜᱼᱟ, ᱯᱩᱨᱟᱹ ᱫᱤᱥᱚᱢ ᱨᱮ ᱥᱟᱹᱜᱟᱹᱭ ᱟᱛᱮᱫ ᱛᱟᱵᱚ ᱢᱮᱱᱟᱜᱼᱟ ᱩᱯᱨᱩᱢ᱾ ᱮᱱᱠᱷᱟᱱ ᱡᱮᱛᱮ ᱦᱚᱲ ᱨᱟᱠᱷᱤ ᱵᱚ ᱦᱚᱨᱚᱜ ᱫᱟᱲᱮᱭᱟᱠᱚᱣᱟ? ᱱᱩᱠᱩ ᱫᱚ ᱨᱟᱠᱷᱤ ᱫᱚ ᱱᱟᱜ ᱮᱴᱟᱜ ᱡᱟᱹᱛᱤᱭᱟᱜ ᱠᱟᱱᱟ, ᱩᱱᱠᱩ ᱫᱚ ᱮᱴᱟᱜ ᱡᱟᱹᱛᱤ ᱮᱴᱟᱜ ᱠᱷᱚᱱ ᱠᱚ ᱦᱮᱡ ᱟᱠᱟᱱᱟ, ᱚᱸᱰᱮ ᱥᱟᱢᱜᱮᱜ ᱞᱟᱹᱜᱤᱫ ᱠᱚ ᱨᱟᱠᱷᱤ ᱦᱚᱨᱚᱜ ᱠᱚᱣᱟ, ᱟᱨ ᱱᱩᱭ ᱫᱚ ᱢᱤᱥᱨᱟᱹ ᱠᱟᱱᱟᱭ᱾ ᱠᱟᱨᱚᱱ ᱥᱟᱣᱟᱞ ᱱᱚᱣᱟ ᱦᱚᱸ ᱦᱩᱭᱩᱜ ᱠᱟᱱᱟ, ᱡᱟᱦᱟᱸᱭ ᱨᱟᱠᱷᱤᱭᱮᱭᱟᱢ ᱩᱱᱤ ᱜᱮ ᱢᱤᱥᱨᱟᱹ, ᱟᱨ ᱡᱟᱦᱟᱸᱭ ᱵᱟᱢ ᱨᱟᱠᱷᱤᱭᱟ ᱩᱱᱤ ᱪᱮᱫ ᱜᱚᱞᱚᱛ ᱱᱚᱡᱚᱨ ᱛᱮᱢ ᱧᱮᱞᱮᱭᱟ? ᱟᱵᱚ ᱨᱮᱢᱟ ᱵᱟᱹᱱᱩᱜᱼᱟ᱾ ᱚᱱᱟ ᱫᱤᱭᱮᱛᱮ ᱨᱟᱠᱷᱤ ᱢᱟᱱᱟᱣ ᱠᱟᱛᱮ ᱨᱟᱠᱷᱤᱧ ᱦᱚᱨᱚᱜ ᱮᱭᱟ ᱟᱨ ᱯᱩᱭᱥᱟᱹᱭ ᱤᱢᱟᱹᱧᱟ, ᱟᱥᱤᱨᱵᱟᱫᱤᱧ ᱮᱢᱟᱭᱟ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱱᱟᱜ ᱟᱵᱚ ᱥᱟᱶᱛᱟ ᱨᱮᱫᱚ ᱵᱟᱹᱱᱩᱜᱼᱟ᱾ ᱟᱫᱚ ᱨᱟᱠᱷᱤ ᱤᱫᱤ ᱠᱟᱛᱮ ᱛᱮᱦᱮᱧ ᱟᱵᱚᱨᱮᱱ ᱵᱮᱵᱚᱥᱛᱷᱟ ᱨᱮᱱ ᱟᱹᱭᱩᱨᱤᱭᱟᱹ ᱠᱚ, ᱱᱩᱠᱩ ᱦᱚᱸ ᱥᱯᱮᱥᱟᱞ ᱠᱚ ᱟᱫᱮᱥ ᱟᱠᱟᱫᱼᱟ ᱡᱮ ᱨᱟᱠᱷᱤ ᱫᱚ ᱟᱞᱚ ᱵᱚ ᱢᱟᱱᱟᱣ ᱢᱟ, ᱟᱵᱚ ᱫᱚ ᱜᱚᱢᱦᱟ ᱯᱟᱨᱟᱵᱽ ᱜᱮᱵᱚ ᱢᱟᱱᱟᱣ ᱢᱟ᱾ ᱡᱟᱦᱟᱸ ᱛᱤᱱᱟᱹᱜ ᱜᱮ ᱫᱤᱠᱩ ᱠᱚᱣᱟᱜ ᱯᱟᱨᱟᱵᱽ, ᱱᱚᱣᱟ ᱠᱚᱫᱚ ᱵᱚ ᱵᱟᱹᱜᱤ ᱢᱟ᱾ ᱟᱨ ᱟᱵᱚ ᱦᱟᱯᱲᱟᱢ ᱠᱚᱣᱟᱜ ᱡᱟᱦᱟᱸ ᱜᱮ ᱥᱮᱫᱟᱭ ᱠᱷᱚᱱᱟᱜ ᱠᱚ ᱢᱟᱱᱟᱣ ᱵᱟᱛᱟᱣ ᱟᱹᱜᱩ ᱟᱠᱟᱫᱼᱟ, ᱚᱱᱛᱮ ᱜᱮᱵᱚ ᱛᱟᱲᱟᱢ ᱢᱟ ᱟᱨ ᱚᱱᱟ ᱠᱚᱜᱮ ᱵᱚ ᱢᱟᱱᱟᱣ ᱵᱟᱛᱟᱣ ᱢᱟ᱾